ᱱᱚᱣᱟ ᱟᱜᱮ ᱡᱚᱢ ᱠᱟᱜ ᱢᱮ, ᱯᱟᱯᱟ ᱵᱟᱹᱱᱩᱭ, ᱟᱨ ᱫᱟᱠᱟ ᱫᱚ ᱚᱠᱟᱨᱮᱢ ᱧᱟᱢᱟ? ᱱᱚᱜᱼᱚᱭ ᱱᱟ, ᱱᱩᱭ᱾ ᱢᱟ ᱮᱱᱠᱷᱟᱱ ᱡᱚᱦᱟᱨ ᱜᱮ ᱥᱟᱱᱟᱢ ᱠᱚ᱾ ᱟᱹᱞᱤᱧ ᱫᱚ ᱴᱤᱜ ᱴᱚᱲᱚᱜ ᱴᱷᱚᱯᱚᱝ ᱴᱩᱰᱩ ᱵᱤᱠᱨᱚᱢ ᱢᱟᱨᱟᱱᱰᱤ ᱨᱮᱱ ᱯᱚᱨᱤᱵᱟᱨ᱾ ᱛᱚ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱵᱤᱠᱨᱚᱢ ᱢᱟᱨᱟᱱᱰᱤ, ᱡᱟᱦᱟᱸ ᱫᱚ ᱢᱤᱫᱴᱮᱱ ᱥᱟᱱᱛᱷᱟᱞᱤ ᱨᱮᱱ ᱡᱚᱵᱚᱨᱡᱚᱥᱛ ᱠᱚᱢᱮᱰᱤᱭᱟᱱ ᱮ ᱛᱟᱦᱮᱸ ᱞᱮᱱᱟ, ᱩᱱᱤᱭᱟᱜ ᱞᱟᱥᱴ ᱯᱷᱤᱞᱢ ᱫᱚ ᱦᱩᱭᱩᱜ ᱠᱟᱱ ᱛᱟᱭᱟ ᱡᱩᱨᱤ ᱫᱟ ᱯᱟᱣᱟᱨ ᱚᱯᱷ ᱞᱟᱵᱷ, ᱡᱟᱦᱟᱸ ᱯᱷᱤᱞᱢ ᱨᱮ ᱵᱤᱠᱨᱚᱢ ᱢᱟᱨᱟᱱᱰᱤ ᱥᱟᱶ ᱥᱟᱶᱛᱮ ᱵᱤᱥᱣᱟᱥ ᱴᱩᱰᱩ ᱟᱨ ᱥᱚᱞᱢᱟ ᱫᱤᱫᱤ ᱦᱚᱸᱵᱚᱱ ᱧᱮᱞ ᱧᱟᱢ ᱞᱮᱫ ᱠᱚᱣᱟ, ᱟᱨᱦᱚᱸ ᱥᱟᱶᱛᱮ ᱨᱮ ᱟᱭᱢᱟ ᱜᱟᱱ ᱟᱨᱴᱤᱥᱴ ᱠᱚ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱵᱤᱠᱨᱚᱢ ᱢᱟᱨᱟᱱᱰᱤ ᱫᱚ ᱱᱤᱛ ᱫᱚ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ᱾ ᱩᱱᱤᱭᱟᱜ ᱚᱲᱟᱜ ᱨᱮ ᱵᱤᱠᱨᱚᱢ ᱢᱟᱨᱟᱱᱰᱤ ᱨᱮᱱ ᱵᱟᱨᱭᱟ ᱠᱟᱹᱴᱤᱡ ᱠᱟᱹᱴᱤᱡ ᱜᱤᱫᱽᱨᱟᱹ ᱟᱨ ᱟᱡᱨᱮᱱ ᱯᱚᱨᱤᱵᱟᱨ ᱢᱮᱱᱟᱭᱟ᱾ ᱛᱚ ᱵᱤᱠᱨᱚᱢ ᱢᱟᱨᱟᱱᱰᱤ ᱨᱮᱱ ᱡᱟᱦᱟᱸ ᱯᱚᱨᱤᱵᱟᱨ ᱦᱩᱭᱩᱜ ᱠᱟᱱᱟ, ᱩᱱᱤ ᱢᱤᱫᱴᱮᱱ ᱭᱩᱴᱤᱭᱩᱵ ᱪᱮᱱᱮᱞ ᱮ ᱠᱷᱩᱞᱟᱹᱣ ᱠᱟᱜᱼᱟ, ᱟᱨ ᱟᱵᱚ ᱡᱟᱦᱟᱸ ᱛᱤᱱᱟᱹᱜ ᱜᱮ ᱥᱟᱱᱛᱟᱞᱤ ᱚᱰᱤᱭᱮᱱᱥ ᱢᱮᱱᱟᱜ ᱵᱚᱱᱟ, ᱟᱵᱚ ᱴᱷᱮᱱ ᱮ ᱱᱮᱦᱚᱨ ᱟᱠᱟᱱᱟ, ᱟᱨ ᱪᱮᱫ ᱮ ᱢᱮᱱ ᱠᱟᱫᱟ, ᱚᱱᱟ ᱵᱷᱤᱰᱤᱭᱳ ᱠᱞᱤᱯ ᱠᱮ ᱢᱟᱫᱷᱭᱚᱢ ᱛᱮ ᱟᱯᱮ ᱡᱚᱛᱚ ᱦᱚᱲ ᱟᱸᱡᱚᱢ ᱛᱟᱵᱚᱱ ᱯᱮ᱾ ᱴᱩᱰᱩ ᱵᱤᱠᱨᱚᱢ ᱢᱟᱨᱟᱱᱰᱤ ᱨᱮᱱ ᱯᱚᱨᱤᱵᱟᱨ᱾ ᱛᱚ ᱱᱚᱣᱟ ᱪᱮᱱᱮᱞ ᱞᱟᱦᱟ ᱠᱷᱚᱱ ᱜᱮ ᱠᱷᱩᱞᱟᱹᱣ ᱛᱟᱦᱮᱸ ᱞᱮᱱᱟ, ᱟᱨᱚ ᱨᱩᱣᱟᱹᱲ ᱦᱩᱭᱩᱜ ᱠᱟᱱᱟ᱾ ᱛᱚ ᱱᱚᱣᱟ ᱪᱮᱱᱮᱞ ᱧᱮᱞ ᱛᱮᱜᱮ ᱛᱟᱦᱮᱱ ᱯᱮ ᱟᱨ ᱥᱟᱵᱥᱠᱨᱟᱭᱤᱵ ᱯᱮ, ᱞᱟᱭᱤᱠ ᱯᱮ ᱟᱨ ᱱᱚᱣᱟ ᱵᱷᱤᱰᱤᱭᱳ ᱧᱮᱞ ᱛᱮᱜᱮ ᱛᱟᱦᱮᱱᱚᱜ ᱯᱮ, ᱪᱮᱫᱟᱜ ᱥᱮ ᱱᱚᱣᱟ ᱵᱷᱤᱰᱤᱭᱳ ᱨᱮᱯᱮ ᱜᱚᱲᱚ ᱟᱹᱞᱤᱧ ᱞᱮᱠᱷᱟᱡ ᱟᱹᱞᱤᱧ ᱦᱚᱸ ᱫᱤᱞ ᱵᱷᱚᱨᱥᱟ ᱞᱤᱧ ᱵᱩᱡᱷᱟᱹᱣᱟ᱾ ᱟᱨ ᱢᱮᱱᱟᱞᱤᱧ, ᱪᱮᱫᱟᱜ ᱥᱮ ᱫᱟᱫᱟ ᱨᱮᱱ ᱯᱟᱵᱽᱞᱤᱠ ᱟᱹᱰᱤ ᱜᱟᱱ ᱦᱮᱱᱟᱜ ᱠᱚᱜᱮᱭᱟ, ᱜᱚᱲᱚᱣᱟᱹᱧ ᱠᱟᱱ ᱜᱮᱭᱟ ᱠᱚ᱾ ᱟᱨ ᱱᱩᱠᱤᱱ ᱧᱮᱞᱮᱫ ᱠᱤᱱ ᱜᱮᱭᱟ ᱯᱮ ᱠᱟᱹᱴᱤᱡ ᱠᱟᱹᱴᱤᱡ ᱜᱤᱫᱽᱨᱟᱹ, ᱡᱮ ᱱᱚᱣᱟ ᱪᱮᱱᱮᱞ ᱨᱮᱯᱮ ᱜᱚᱲᱚᱣᱟᱹᱧ ᱞᱮᱠᱷᱟᱡ ᱱᱩᱠᱤᱱ ᱦᱚᱸ ᱦᱟᱨᱟ ᱵᱩᱨᱩ ᱨᱮᱭᱟᱜ ᱛᱷᱚᱲᱟ ᱜᱟᱱ ᱥᱟᱦᱚᱥ ᱤᱧ ᱵᱩᱡᱷᱟᱹᱣᱟ᱾ ᱫᱟᱫᱟ ᱟᱡᱟᱨ ᱵᱤᱢᱟᱨ ᱨᱮ ᱯᱟᱲᱟᱣ ᱞᱮᱱᱟᱭ, ᱡᱟᱦᱟᱸ ᱞᱮᱠᱟ ᱯᱮ ᱜᱚᱲᱚ ᱞᱮᱱᱟ, ᱛᱚ ᱪᱮᱫ ᱞᱮᱠᱟᱛᱤᱧ ᱵᱟᱲᱟᱭ ᱦᱚᱪᱚ ᱯᱮ ᱛᱟᱵᱚᱱᱟ ᱫᱤᱥᱚᱢ ᱯᱮᱲᱟ᱾ ᱛᱚ ᱱᱤᱛᱚᱜ ᱦᱚᱸ ᱡᱮ ᱱᱟᱣᱟ ᱪᱮᱱᱮᱞ ᱨᱮ ᱱᱚᱝᱠᱟ ᱜᱮ ᱜᱚᱲᱚᱣᱟᱹᱧ ᱯᱮ, ᱛᱚ ᱟᱯᱮ ᱠᱚᱣᱟᱜ ᱜᱚᱲᱚ ᱛᱮᱜᱮ ᱤᱧ ᱦᱚᱸ ᱞᱟᱦᱟ ᱥᱮᱫ ᱤᱧ ᱛᱟᱲᱟᱢ ᱫᱟᱲᱮᱭᱟᱜᱼᱟ᱾ ᱛᱚᱵᱮ ᱜᱟᱛᱮ ᱠᱚ, ᱟᱸᱡᱚᱢ ᱠᱮᱫᱟ ᱯᱮ, ᱵᱤᱠᱨᱚᱢ ᱢᱟᱨᱟᱱᱰᱤ ᱭᱟᱱᱤ ᱴᱷᱚᱯᱚᱝ ᱴᱩᱰᱩ ᱨᱮᱱ ᱡᱟᱦᱟᱸᱭ ᱯᱚᱨᱤᱵᱟᱨ ᱢᱮᱱᱟᱭᱟ, ᱩᱱᱤᱭ ᱢᱮᱱ ᱮᱫᱟ, ᱤᱧ ᱢᱤᱫᱴᱮᱱ ᱭᱩᱴᱤᱭᱩᱵ ᱪᱮᱱᱮᱞ ᱤᱧ ᱠᱷᱩᱞᱟᱹᱣ ᱠᱟᱜᱼᱟ ᱟᱨ ᱚᱱᱟᱨᱮ ᱥᱟᱯᱳᱨᱴᱤᱝ ᱯᱮ, ᱥᱟᱵᱥᱠᱨᱟᱭᱤᱵ ᱛᱤᱧ ᱯᱮ᱾ ᱛᱚ ᱡᱟᱦᱟᱸ ᱛᱤᱱᱟᱹᱜ ᱜᱮ ᱟᱵᱚ ᱥᱟᱱᱛᱷᱟᱞᱤ ᱚᱰᱤᱭᱮᱱᱥ ᱢᱮᱱᱟᱜ ᱵᱚᱱᱟ, ᱡᱟᱫᱟ ᱠᱷᱚᱱ ᱡᱟᱫᱟ ᱱᱚᱣᱟ ᱪᱮᱱᱮᱞ ᱨᱮᱵᱚᱱ ᱪᱟᱞᱟᱜ ᱢᱟ᱾ ᱱᱚᱣᱟ ᱪᱮᱱᱮᱞ ᱨᱮᱱᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱡᱚᱞᱫᱤ ᱠᱷᱚᱱ ᱡᱚᱞᱫᱤ ᱱᱚᱣᱟ ᱪᱮᱱᱮᱞ ᱵᱚᱱ ᱥᱟᱵᱥᱠᱨᱟᱭᱤᱵᱟ, ᱡᱟᱫᱟ ᱠᱷᱚᱱ ᱡᱟᱫᱟ ᱦᱚᱲ ᱵᱚᱱ ᱥᱟᱵᱥᱠᱨᱟᱭᱤᱵᱟ᱾ ᱟᱨ ᱢᱤᱫ ᱥᱟᱵᱥᱠᱨᱟᱭᱤᱵ ᱛᱮ ᱟᱵᱚ ᱱᱩᱭ ᱴᱷᱚᱯᱚᱝ ᱴᱩᱰᱩ ᱨᱮᱱ ᱡᱟᱦᱟᱸᱭ ᱯᱚᱨᱤᱵᱟᱨ ᱢᱮᱱᱟᱭᱟ, ᱩᱱᱤ ᱛᱷᱚᱲᱟ ᱵᱚᱦᱩᱛ ᱵᱚᱱ ᱢᱚᱫᱚᱫᱮᱭᱟ᱾ ᱪᱮᱫᱟᱜ ᱥᱮ ᱟᱯᱮ ᱡᱚᱛᱚ ᱦᱚᱲ ᱯᱮ ᱵᱟᱲᱟᱭ ᱜᱮᱭᱟ, ᱞᱟᱭᱤᱯᱷ ᱵᱚᱦᱩᱛ ᱰᱤᱯᱷᱤᱠᱟᱞᱴ ᱢᱮᱱᱟᱜᱼᱟ᱾ ᱟᱨ ᱱᱚᱝᱠᱟ ᱴᱟᱭᱤᱢ ᱨᱮ ᱟᱵᱚ ᱟᱜᱟᱨ ᱵᱟᱵᱚᱱ ᱥᱟᱯᱳᱨᱴᱮᱭᱟ, ᱛᱚ ᱚᱠᱚᱭ ᱥᱟᱯᱳᱨᱴᱮᱭᱟ? ᱮᱴᱟᱜ ᱚᱰᱤᱭᱮᱱᱥ ᱫᱚ ᱵᱟᱠᱚ ᱦᱤᱡᱩᱜᱼᱟ, ᱟᱵᱚ ᱥᱟᱱᱛᱷᱟᱞᱤ ᱚᱰᱤᱭᱮᱱᱥ ᱜᱮᱵᱚᱱ ᱥᱟᱯᱳᱨᱴ ᱫᱟᱲᱮᱭᱟᱭᱟ᱾ ᱛᱚ ᱟᱵᱚ ᱡᱚᱛᱚ ᱡᱟᱦᱟᱸ ᱛᱤᱱᱟᱹᱜ ᱜᱮ ᱥᱟᱱᱛᱷᱟᱞᱤ ᱚᱰᱤᱭᱮᱱᱥ ᱢᱮᱱᱟᱜ ᱵᱚᱱᱟ, ᱡᱚᱛᱚ ᱦᱚᱲ ᱵᱚᱱ ᱦᱤᱡᱩᱜ ᱢᱟ ᱟᱨ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱯᱷᱟᱴᱟᱯᱷᱟᱴ ᱛᱮ᱾ ᱟᱨ ᱱᱚᱣᱟ ᱪᱮᱱᱮᱞ ᱨᱮ ᱡᱟᱫᱟ ᱠᱷᱚᱱ ᱡᱟᱫᱟ ᱦᱚᱲ ᱟᱨ ᱥᱟᱵᱥᱠᱨᱟᱭᱤᱵ ᱠᱚᱯᱮ, ᱟᱯᱮ ᱡᱚᱛᱚ ᱦᱚᱲ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱛᱚᱵᱮ ᱜᱟᱛᱮ ᱠᱚ, ᱵᱟᱥ ᱟᱯᱮ ᱡᱚᱛᱚ ᱦᱚᱲ ᱯᱮ ᱵᱟᱲᱟᱭ ᱜᱮᱭᱟ ᱵᱤᱠᱨᱚᱢ ᱢᱟᱨᱟᱱᱰᱤ ᱪᱮᱫ ᱞᱮᱠᱟᱱ ᱡᱚᱵᱚᱨᱡᱚᱥᱛ ᱠᱚᱢᱮᱰᱤᱭᱟᱱ ᱮ ᱛᱟᱦᱮᱸ ᱞᱮᱱᱟ᱾ ᱪᱚᱨᱚᱠ ᱪᱤᱠᱟᱹᱲ ᱞᱮᱠᱟᱱᱟᱜ ᱡᱚᱵᱚᱨᱡᱚᱥᱛ ᱥᱟᱱᱛᱷᱟᱞᱤ ᱯᱷᱤᱞᱢ ᱠᱷᱚᱱ ᱟᱭᱟᱜ ᱧᱩᱛᱩᱢ ᱵᱤᱠᱨᱚᱢ ᱢᱟᱨᱟᱱᱰᱤ ᱠᱷᱚᱱ ᱰᱟᱭᱨᱮᱠᱴ ᱴᱷᱚᱯᱚᱝ ᱴᱩᱰᱩ ᱨᱮ ᱵᱟᱫᱞᱟᱣ ᱞᱮᱫᱟᱭ᱾ ᱟᱨ ᱱᱤᱛ ᱦᱚᱸ ᱩᱱᱤᱭᱟᱜ ᱠᱚᱢᱮᱰᱤ ᱵᱚᱱ ᱧᱮᱞᱟ ᱥᱮ, ᱛᱚ ᱢᱮᱫ ᱠᱷᱚᱱ ᱢᱮᱫ ᱫᱟᱜ ᱡᱚᱨᱚᱜ ᱛᱟᱵᱚᱱᱟ, ᱪᱮᱫᱟᱜ ᱥᱮ ᱩᱱᱤᱭᱟᱜ ᱠᱚᱢᱮᱰᱤ ᱟᱞᱟᱜᱽ ᱞᱮᱵᱮᱞ ᱨᱮᱱᱟᱜ ᱛᱟᱦᱮᱸ ᱞᱮᱱᱟ ᱛᱟᱭᱟ᱾ ᱛᱚᱵᱮ ᱜᱟᱛᱮ ᱠᱚ, ᱛᱤᱦᱤᱧᱟᱜ ᱵᱷᱤᱰᱤᱭᱳ ᱨᱮᱫᱚ ᱵᱟᱥ ᱱᱚᱣᱟ ᱜᱮ ᱱᱮᱦᱚᱨᱚᱜ ᱠᱟᱱ ᱛᱟᱦᱮᱱᱟ, ᱴᱷᱚᱯᱚᱝ ᱴᱩᱰᱩ ᱨᱮᱱ ᱣᱟᱭᱤᱯ ᱡᱟᱦᱟᱸᱭ ᱤᱭᱩᱴᱤᱭᱩᱵ ᱪᱮᱱᱮᱞ ᱮ ᱠᱷᱩᱞᱟᱹᱣ ᱠᱟᱜᱼᱟ, ᱴᱷᱚᱯᱚᱝ ᱴᱩᱰᱩ ᱨᱮᱱ ᱡᱟᱦᱟᱸᱭ ᱯᱚᱨᱤᱵᱟᱨ ᱤᱭᱩᱴᱤᱭᱩᱵ ᱪᱮᱱᱮᱞ ᱮ ᱠᱷᱩᱞᱟᱹᱣ ᱠᱟᱜᱼᱟ, ᱡᱟᱫᱟ ᱠᱷᱚᱱ ᱡᱟᱫᱟ ᱦᱚᱲ ᱚᱱᱟ ᱪᱮᱱᱮᱞ ᱨᱮᱵᱚᱱ ᱥᱟᱯᱳᱨᱴ ᱮᱢᱟ᱾ ᱟᱹᱰᱤ ᱟᱹᱰᱤ ᱥᱟᱨᱦᱟᱣ ᱜᱟᱛᱮ ᱠᱚ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ᱾ ᱟᱨᱦᱚᱸ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱧᱮᱞ ᱞᱟᱹᱜᱤᱫ ᱛᱮ ᱱᱚᱣᱟ ᱟᱵᱚᱣᱟᱜ ᱪᱮᱱᱮᱞ ᱦᱚᱸ ᱨᱟᱡᱽ